ᱯᱷᱨᱤ ᱯᱷᱟᱭᱟᱨ ᱜᱮᱢ ᱱᱚᱝᱠᱟ ᱠᱷᱟᱛᱟᱨᱱᱟᱠ ᱥᱟᱵᱤᱛᱚᱜ ᱠᱟᱱᱟ, ᱡᱮ ᱱᱚᱝᱠᱟ ᱠᱷᱟᱛᱟᱨᱱᱟᱠ ᱥᱟᱵᱤᱛᱚᱜ ᱠᱟᱱᱟ ᱡᱮ ᱯᱷᱨᱤ ᱯᱷᱟᱭᱟᱨ ᱜᱟᱛᱮᱜ ᱠᱟᱨᱚᱱᱟᱜ ᱛᱮ ᱱᱟᱦᱟᱜ ᱢᱤᱫᱴᱮᱱ ᱠᱚᱲᱟ ᱜᱤᱫᱽᱨᱟᱹ ᱟᱡ ᱨᱮᱱ ᱱᱤᱡᱮᱨ ᱜᱚᱜᱚ ᱜᱮ ᱥᱚᱵᱚᱜ ᱜᱚᱡ ᱠᱮᱫᱮᱭᱟ ᱪᱟᱹᱠᱩ ᱛᱮ᱾ ᱦᱮᱸ ᱜᱟᱛᱮ ᱠᱚ, ᱱᱚᱣᱟ ᱜᱤᱧ ᱞᱟᱹᱭ ᱯᱮᱭᱟ ᱡᱮ ᱯᱷᱨᱤ ᱯᱷᱟᱭᱟᱨ ᱜᱟᱛᱮ ᱠᱟᱨᱚᱱᱟᱜ ᱛᱮ ᱟᱡ ᱜᱚᱜᱚ ᱜᱮ ᱥᱚᱵᱚᱜ ᱜᱚᱡ ᱠᱮᱫᱮᱭᱟ ᱪᱟᱹᱠᱩ ᱛᱮ᱾ ᱱᱚᱣᱟ ᱜᱤᱧ ᱞᱟᱹᱭ ᱯᱮᱭᱟ᱾ ᱱᱟᱦᱟᱜ ᱱᱚᱣᱟ ᱨᱮ ᱵᱤᱥᱛᱟᱨᱤᱛᱚ ᱵᱷᱟᱵᱮ ᱵᱟᱲᱟᱭᱟᱵᱚᱱ ᱡᱮ ᱜᱷᱚᱴᱚᱱᱟ ᱪᱮᱫ ᱪᱤᱠᱟ ᱞᱮᱱᱟ᱾ ᱴᱷᱤᱠ ᱜᱮᱭᱟ, ᱚᱱᱟᱛᱤᱧ ᱢᱮᱱᱟ ᱡᱟᱦᱟᱸᱭ ᱜᱟᱛᱮ ᱠᱚ ᱱᱟᱣᱟ ᱜᱮᱯᱮ ᱛᱟᱦᱮᱱᱟ, ᱪᱮᱱᱮᱞ ᱨᱮ ᱡᱚᱲᱟᱜ ᱛᱟᱵᱚᱱ ᱯᱮ ᱟᱨ ᱞᱟᱭᱤᱠ ᱛᱟᱵᱚᱱ ᱯᱮ, ᱠᱚᱢᱮᱱᱴ ᱛᱟᱵᱚᱱ ᱯᱮ ᱟᱨ ᱥᱮᱭᱟᱨ ᱛᱟᱵᱚᱱ ᱯᱮ ᱟᱨ ᱵᱷᱤᱰᱤᱭᱳ ᱫᱚ ᱚᱵᱚᱥᱥᱳᱭ ᱢᱩᱪᱟᱹᱫ ᱫᱷᱟᱹᱨᱤᱡ ᱧᱮᱞ ᱛᱟᱵᱚᱱ ᱯᱮ᱾ ᱴᱷᱤᱠ ᱜᱮᱭᱟ, ᱪᱚᱞᱚ ᱛᱟᱦᱚᱞᱮ ᱵᱮᱜᱚᱨ ᱵᱤᱞᱚᱢ ᱛᱮ ᱱᱚᱣᱟ ᱵᱷᱤᱰᱤᱭᱳ ᱵᱚᱱ ᱥᱴᱟᱨᱴ ᱠᱟᱜ ᱞᱮᱜᱮ᱾ ᱛᱚ ᱭᱟᱨ ᱜᱟᱛᱮ ᱠᱚ, ᱯᱳᱭᱞᱳ ᱨᱮ ᱡᱚᱛᱚ ᱠᱚ ᱡᱚᱦᱟᱨ᱾ ᱛᱚ ᱭᱟᱨ ᱜᱟᱛᱮ ᱠᱚ, ᱡᱮᱭᱥᱮ ᱠᱤᱧ ᱵᱟᱲᱟᱭ ᱦᱚᱪᱚ ᱠᱮᱫ ᱯᱮᱭᱟ ᱟᱨ ᱡᱮᱭᱥᱮ ᱠᱤᱧ ᱞᱟᱹᱭᱟᱫ ᱯᱮᱭᱟ, ᱛᱷᱟᱢᱵᱱᱮᱞ ᱴᱟᱭᱴᱮᱞ ᱠᱚᱨᱮ ᱦᱚᱸ ᱯᱮ ᱧᱮᱞ ᱠᱮᱫᱟ, ᱦᱮᱸ ᱥᱮ ᱵᱟᱝ, ᱡᱮ ᱵᱚᱞᱮ ᱯᱷᱨᱤ ᱯᱷᱟᱭᱟᱨ ᱠᱟᱨᱚᱱᱟᱜ ᱛᱮ ᱡᱮ ᱟᱡ ᱨᱮᱱ ᱱᱤᱡᱮᱨ ᱜᱚᱜᱚ ᱜᱮ ᱪᱟᱹᱠᱩ ᱛᱮ ᱥᱚᱵᱚᱜ ᱜᱚᱡ ᱠᱮᱫᱮᱭᱟ, ᱱᱚᱣᱟ ᱠᱟᱛᱷᱟᱧ ᱞᱟᱹᱭᱟᱫ ᱯᱮᱭᱟ, ᱦᱮᱸ ᱥᱮ ᱵᱟᱝ? ᱦᱮᱸ ᱜᱟᱛᱮ ᱠᱚ, ᱮᱠᱫᱚᱢ ᱥᱟᱹᱨᱤ ᱠᱟᱛᱷᱟ ᱠᱟᱱᱟ ᱱᱚᱣᱟ ᱫᱚ᱾ ᱱᱚᱣᱟ ᱠᱟᱛᱷᱟ ᱡᱟᱦᱟᱸᱧ ᱞᱟᱹᱭ ᱯᱮ ᱠᱟᱱᱟ, ᱱᱚᱣᱟ ᱫᱚ ᱨᱤᱭᱮᱞ ᱠᱟᱛᱷᱟ ᱠᱟᱱᱟ, ᱠᱟᱨᱚᱱ ᱱᱚᱝᱠᱟ ᱜᱷᱚᱴᱟᱣ ᱪᱩᱠᱟᱹᱣ ᱠᱟᱱᱟ, ᱚᱱᱟ ᱠᱟᱨᱚᱱ ᱛᱮ ᱱᱚᱣᱟ ᱠᱟᱛᱷᱟ ᱜᱟᱞᱢᱟᱨᱟᱣ ᱨᱟᱠᱟᱵ ᱞᱟᱜᱟᱣ ᱫᱤᱧᱟ, ᱴᱷᱤᱠ ᱜᱮᱭᱟ? ᱛᱚ ᱭᱟᱨ ᱜᱟᱛᱮ ᱠᱚ, ᱟᱯᱮ ᱯᱮ ᱵᱟᱲᱟᱭ ᱜᱮᱭᱟ ᱯᱷᱨᱤ ᱯᱷᱟᱭᱟᱨ ᱫᱚ ᱱᱤᱭᱟᱹ ᱟᱵᱚ ᱫᱩᱱᱤᱭᱟᱹ ᱨᱮ, ᱟᱵᱚ ᱫᱤᱥᱚᱢ ᱨᱮ ᱡᱮ ᱟᱹᱰᱤ ᱠᱟᱡᱟᱠ ᱯᱷᱟᱭᱞᱟᱣ ᱠᱟᱱᱟ ᱟᱨ ᱟᱵᱚᱨᱮᱱ ᱡᱟᱦᱟᱸ ᱵᱮᱴᱟ ᱜᱤᱫᱽᱨᱟᱹ ᱠᱚ ᱢᱮᱱᱟᱜ ᱠᱚᱣᱟ, ᱵᱤᱴᱤ ᱜᱤᱫᱽᱨᱟᱹ ᱠᱚ ᱢᱮᱱᱟᱜ ᱠᱚᱣᱟ, ᱟᱹᱰᱤ ᱠᱟᱡᱟᱠ ᱠᱚ ᱪᱟᱯᱟᱣ ᱠᱟᱱᱟ᱾ ᱛᱚ ᱚᱱᱟᱜᱮ ᱟᱯᱮ ᱴᱷᱮᱱ ᱨᱤᱠᱩᱭᱮᱥᱴ ᱢᱮᱱᱟᱜᱼᱟ ᱱᱚᱣᱟ ᱜᱮ, ᱡᱮ ᱵᱚᱞᱮ ᱱᱚᱣᱟ ᱯᱷᱨᱤ ᱯᱷᱟᱭᱟᱨ ᱱᱚᱝᱠᱟ ᱠᱷᱟᱛᱟᱨᱱᱟᱠ ᱫᱟᱲᱟᱣ ᱧᱟᱢ ᱠᱟᱱᱟ, ᱱᱤᱛᱚᱝ ᱱᱚᱝᱠᱟ ᱯᱚᱨᱤᱥᱛᱷᱤᱛᱤ ᱨᱮ ᱧᱩᱨ ᱧᱟᱢ ᱠᱟᱱᱟ, ᱡᱮ ᱵᱚᱞᱮ ᱯᱷᱨᱤ ᱯᱷᱟᱭᱟᱨ ᱠᱟᱨᱚᱱᱟᱜ ᱛᱮ ᱟᱵᱚᱨᱮᱱ ᱡᱟᱦᱟᱸ ᱵᱮᱴᱟ ᱜᱤᱫᱽᱨᱟᱹ, ᱵᱤᱴᱤ ᱜᱤᱫᱽᱨᱟᱹ ᱱᱟᱦᱟᱜ ᱟᱵᱚᱣᱟᱜ ᱠᱟᱛᱷᱟ ᱵᱟᱝᱠᱚ ᱟᱸᱡᱚᱢᱮᱫ ᱠᱟᱱᱟ, ᱮᱢᱚᱱ ᱠᱤ ᱟᱵᱚ ᱥᱟᱶᱛᱮ ᱱᱚᱝᱠᱟ ᱞᱟᱹᱲᱦᱟᱹᱭ ᱠᱟᱹᱡᱤᱭᱟᱹ ᱛᱟᱯᱟᱢ ᱦᱚᱸᱠᱚ ᱨᱮᱵᱮᱱᱚᱜ ᱠᱟᱱᱟ, ᱥᱮ ᱱᱚᱝᱠᱟ ᱡᱤᱣᱤ ᱦᱟᱛᱟᱣ ᱦᱟᱹᱨᱤᱡ ᱦᱚᱸᱠᱚ ᱜᱚᱴᱟᱭᱮᱫ ᱠᱟᱱᱟ᱾ ᱚᱱᱟ ᱠᱟᱨᱚᱱ ᱛᱮ ᱱᱚᱣᱟ ᱵᱷᱤᱰᱤᱭᱳ ᱫᱚ ᱵᱮᱱᱟᱣ ᱡᱟᱹᱨᱩᱲ ᱟᱹᱫᱤᱧᱟ, ᱴᱷᱤᱠ ᱜᱮᱭᱟ? ᱛᱚ ᱚᱱᱟᱛᱤᱧ ᱢᱮᱱᱟ ᱜᱟᱛᱮ ᱠᱚ, ᱟᱯᱮ ᱨᱮᱱ ᱡᱟᱦᱟᱸᱭ ᱠᱚᱨᱮᱱ ᱜᱤᱫᱽᱨᱟᱹ ᱢᱮᱱᱟᱜ ᱠᱚ ᱠᱷᱟᱡ, ᱡᱟᱦᱟᱸ ᱢᱳᱵᱟᱭᱤᱞ ᱯᱷᱳᱱ ᱚᱱᱞᱟᱭᱤᱱ ᱠᱞᱟᱥ ᱧᱩᱛᱩᱢ ᱛᱮᱯᱮ ᱠᱤᱨᱤᱧ ᱟᱠᱚ ᱠᱟᱱᱟ, ᱱᱚᱣᱟ ᱢᱳᱵᱟᱭᱤᱞ ᱯᱷᱳᱱ ᱫᱚ ᱠᱤᱨᱤᱧ ᱟᱠᱚ ᱠᱟᱱᱟ ᱯᱮ, ᱴᱷᱤᱠ ᱜᱮᱭᱟ, ᱛᱚᱵᱮ ᱱᱚᱡᱚᱨ ᱮᱢ ᱫᱚᱨᱠᱟᱨ ᱠᱟᱱᱟ ᱡᱮ ᱵᱚᱞᱮ ᱩᱱᱤ ᱪᱮᱫ ᱮ ᱪᱮᱠᱟᱭᱮᱫᱟ, ᱴᱷᱤᱠ ᱜᱮᱭᱟ? ᱱᱚᱡᱚᱨ ᱮᱢ ᱫᱚᱨᱠᱟᱨ ᱡᱮ ᱩᱱᱤ ᱪᱮᱫ ᱮ ᱪᱮᱠᱟᱭᱮᱫᱟ, ᱟᱨ ᱥᱟᱹᱨᱤ ᱯᱟᱲᱦᱟᱜ ᱠᱟᱱᱟ ᱥᱮ ᱱᱟᱥᱮ ᱯᱟᱲᱦᱟᱜ ᱠᱟᱱᱟ᱾ ᱵᱟᱝᱠᱷᱟᱱ ᱟᱭᱢᱟ ᱟᱭᱢᱟ ᱦᱚᱲᱤᱧ ᱧᱮᱞ ᱟᱠᱟᱫ ᱠᱚᱣᱟ, ᱟᱭᱢᱟ ᱟᱭᱢᱟ ᱦᱚᱲ ᱟᱭᱢᱟ ᱟᱭᱢᱟ ᱡᱟᱭᱜᱟ ᱨᱮᱧ ᱧᱮᱞ ᱟᱠᱟᱫ ᱠᱚᱣᱟ ᱡᱮ ᱢᱳᱵᱟᱭᱤᱞ ᱮ ᱠᱤᱨᱤᱧ ᱟᱫᱮᱭᱟ, ᱵᱟᱥ ᱠᱩᱲᱤ ᱜᱤᱫᱽᱨᱟᱹ ᱪᱮᱫ ᱪᱤᱠᱟᱹᱜ ᱠᱟᱱᱟ, ᱠᱚᱲᱟ ᱜᱤᱫᱽᱨᱟᱹ ᱪᱮᱫ ᱪᱤᱠᱟᱹᱜ ᱠᱟᱱᱟ, ᱚᱱᱟ ᱫᱚ ᱟᱨ ᱵᱟᱠᱚ ᱞᱚᱠᱠᱷᱚᱭᱮᱫ ᱠᱟᱱᱟ, ᱴᱷᱤᱠ ᱜᱮᱭᱟ? ᱛᱚ ᱭᱟᱨ ᱜᱟᱛᱮ, ᱱᱚᱣᱟ ᱡᱟᱦᱟᱸ ᱜᱷᱚᱴᱚᱱᱟᱧ ᱞᱟᱹᱭᱟᱫ ᱯᱮᱭᱟ, ᱱᱚᱣᱟ ᱜᱷᱚᱴᱚᱱᱟ ᱫᱚ ᱜᱷᱚᱴᱟᱣᱱᱟ ᱱᱚᱝᱠᱟ ᱠᱟᱛᱮ ᱤᱧ ᱞᱟᱹᱭ ᱯᱮ ᱠᱟᱱᱟ᱾ ᱢᱟᱢᱞᱟ ᱫᱚ ᱱᱚᱝᱠᱟᱭᱮᱱᱟ ᱡᱮ ᱵᱚᱞᱮ ᱢᱤᱫᱴᱮᱡ ᱯᱚᱨᱤᱵᱟᱨ ᱨᱮ ᱢᱤᱫᱴᱮᱡ ᱟᱭᱳᱭ ᱛᱟᱦᱮᱸ ᱠᱟᱱᱟ ᱟᱨ ᱢᱤᱫᱴᱮᱡ ᱜᱤᱫᱽᱨᱟᱹᱭ ᱛᱟᱦᱮᱸ ᱠᱟᱱᱟ᱾ ᱛᱚ ᱭᱟᱨ ᱜᱟᱛᱮ ᱠᱚ, ᱩᱱᱤ ᱡᱟᱦᱟᱸᱭ ᱟᱭᱳ ᱜᱚᱜᱚ ᱦᱚᱲ ᱠᱟᱱᱟᱭ, ᱩᱱᱤ ᱫᱚ ᱱᱟᱦᱟᱜ ᱨᱟᱺᱰᱤ ᱜᱮᱭᱟ, ᱱᱟᱦᱟᱜ ᱨᱮᱱ ᱵᱟᱵᱟ ᱦᱚᱲ ᱡᱟᱦᱟᱸᱭ ᱠᱟᱱᱟᱭ, ᱵᱟᱵᱟ ᱦᱚᱲ ᱫᱚ ᱵᱚᱸᱜᱟ ᱛᱟᱞᱟᱣ ᱠᱟᱱᱟᱭ, ᱵᱟᱹᱱᱩᱭᱟ, ᱴᱷᱤᱠ ᱜᱮᱭᱟ? ᱮᱵᱟᱨ ᱩᱱᱤ ᱡᱟᱦᱟᱸᱭ ᱜᱤᱫᱽᱨᱟᱹ ᱠᱟᱱᱟᱭ, ᱟᱹᱰᱤ ᱠᱚᱥᱴᱚ ᱠᱟᱛᱮ ᱱᱤᱱ ᱢᱟᱨᱟᱝ ᱠᱷᱚᱡ ᱱᱩᱱ ᱢᱟᱨᱟᱝ, ᱱᱩᱱ ᱢᱟᱨᱟᱝ, ᱱᱩᱱ ᱢᱟᱨᱟᱝ, ᱱᱩᱱ ᱢᱟᱨᱟᱝ ᱦᱟᱨᱟ ᱠᱮᱫᱮᱭᱟᱭ, 4, 5, 6 ᱫᱷᱟᱹᱨᱤᱡ ᱮ ᱯᱟᱲᱦᱟᱣ ᱦᱚᱪᱚ ᱠᱮᱫᱮᱭᱟ᱾ ᱮᱵᱟᱨ 4, 5, 6 ᱯᱟᱲᱦᱟᱣ ᱦᱚᱪᱚ ᱛᱟᱭᱚᱢ ᱱᱟᱦᱟᱜ ᱩᱱᱤ ᱜᱤᱫᱽᱨᱟᱹ ᱡᱚᱠᱷᱚᱱ ᱠᱷᱚᱡ ᱜᱮ ᱦᱟᱨᱟ ᱪᱟᱞᱟᱣ ᱮᱱᱟ, ᱦᱟᱨᱟ ᱛᱟᱭᱚᱢ ᱱᱟᱦᱟᱜ ᱩᱱᱤ ᱢᱤᱫᱴᱮᱡ ᱢᱳᱵᱟᱭᱤᱞ ᱯᱷᱳᱱᱮ ᱟᱸᱜᱚᱪᱮᱫ ᱠᱟᱱᱟ, ᱴᱷᱤᱠ ᱜᱮᱭᱟ? ᱢᱳᱵᱟᱭᱤᱞ ᱯᱷᱳᱱᱮ ᱟᱸᱜᱚᱪᱮᱫ ᱠᱟᱱᱟ ᱡᱮ ᱱᱚᱣᱟ ᱠᱷᱟᱹᱛᱤᱨ ᱛᱮᱜᱮ ᱡᱮ ᱵᱟᱝᱢᱟ ᱚᱱᱞᱟᱭᱤᱱᱮ ᱠᱞᱟᱥᱚᱜᱼᱟ, ᱴᱷᱤᱠ ᱜᱮᱭᱟ? ᱟᱵᱟᱨ ᱩᱱᱤ ᱜᱚᱜᱚ ᱡᱟᱦᱟᱸᱭ ᱠᱟᱱᱟᱭ, ᱩᱱᱤ ᱦᱚᱸ ᱟᱹᱰᱤ ᱠᱚᱥᱴᱚ ᱠᱟᱛᱮ, ᱟᱹᱰᱤ ᱜᱩᱱᱟᱹᱱ ᱪᱤᱱᱛᱟᱹ ᱠᱟᱛᱮ, ᱠᱚᱥᱴᱚ ᱠᱟᱛᱮ ᱠᱤᱨᱤᱧ ᱟᱫᱮᱭᱟ᱾ ᱛᱚᱵᱮ ᱭᱟᱨ ᱜᱟᱛᱮ ᱠᱚ, ᱩᱱᱤ ᱡᱟᱦᱟᱸᱭ ᱜᱚᱜᱚ ᱠᱟᱱᱟᱭ, ᱩᱱᱤ ᱫᱚ ᱦᱩᱫᱤᱥ ᱛᱮᱦᱚᱸ ᱵᱟᱭ ᱧᱟᱢ ᱠᱟᱜᱼᱟ ᱡᱮ ᱵᱚᱞᱮ ᱩᱱᱤ ᱢᱳᱵᱟᱭᱤᱞ ᱠᱤᱨᱤᱧ ᱠᱟᱛᱮ ᱱᱚᱝᱠᱟ ᱯᱷᱨᱤ ᱯᱷᱟᱭᱟᱨ ᱨᱮ ᱞᱚᱵᱫᱷᱟᱜᱼᱟ ᱢᱮᱱᱛᱮ᱾ ᱥᱠᱩᱞᱮ ᱪᱟᱞᱟᱜᱼᱟ, ᱥᱠᱩᱞ ᱠᱷᱚᱱ ᱦᱮᱡ ᱠᱟᱛᱮ ᱥᱤᱫᱷᱟᱹᱭ ᱫᱩᱲᱩᱵᱚᱜᱼᱟ ᱮᱠᱵᱟᱨᱮ ᱯᱷᱨᱤ ᱯᱷᱟᱭᱟᱨ ᱨᱮᱜᱮ᱾ ᱢᱤᱫ ᱵᱟᱨ ᱠᱟᱛᱷᱟᱭ ᱮᱜᱮᱨᱮᱭᱟᱭ, ᱮᱜᱮᱨ ᱠᱟᱛᱮ ᱨᱮᱦᱚᱸ ᱵᱟᱭ ᱢᱮᱫ ᱞᱩᱛᱩᱨᱟᱜᱼᱟ, ᱵᱟᱭ ᱟᱸᱡᱚᱢᱟ, ᱠᱟᱛᱷᱟ ᱠᱚᱦᱚᱸ ᱵᱟᱭ ᱟᱸᱡᱚᱢᱟ, ᱨᱚᱲ ᱵᱟᱭ ᱟᱸᱡᱚᱢᱟ, ᱪᱮᱫ ᱵᱟᱭ ᱟᱸᱡᱚᱢᱟ᱾ ᱟᱯᱮ ᱯᱮ ᱵᱩᱡᱷᱟᱹᱣ ᱫᱟᱲᱮᱭᱟᱜ ᱠᱟᱱᱟ ᱯᱷᱨᱤ ᱯᱷᱟᱭᱟᱨ ᱪᱮᱫ ᱞᱮᱠᱟᱱᱟᱜ ᱠᱟᱱᱟ᱾ ᱟᱨ ᱚᱠᱚᱭ ᱠᱚ ᱜᱟᱛᱮ ᱵᱟᱲᱟᱣ ᱠᱟᱱᱟ, ᱩᱱᱠᱩ ᱠᱚ ᱵᱟᱲᱟᱭᱟ ᱴᱷᱤᱠ ᱡᱮ ᱯᱷᱨᱤ ᱯᱷᱟᱭᱟᱨ ᱪᱮᱫ ᱞᱮᱠᱟᱱᱟᱜ ᱠᱟᱱᱟ᱾ ᱯᱷᱨᱤ ᱯᱷᱟᱭᱟᱨ ᱱᱚᱝᱠᱟᱱ ᱱᱤᱥᱟᱹ ᱠᱟᱱᱟ, ᱯᱟᱹᱣᱨᱟᱹ ᱛᱮ ᱛᱤᱱᱟᱹᱜ ᱜᱟᱱ ᱵᱟᱢ ᱱᱤᱥᱟᱹᱜᱼᱟ, ᱚᱱᱟ ᱠᱷᱚᱱ ᱵᱟᱹᱲᱛᱤᱢ ᱱᱤᱥᱟᱹᱜᱼᱟ ᱯᱷᱨᱤ ᱯᱷᱟᱭᱟᱨ ᱛᱮ᱾ ᱯᱷᱨᱤ ᱯᱷᱟᱭᱟᱨ ᱜᱮᱢ ᱠᱚ ᱢᱮᱛᱟᱜ ᱠᱟᱱᱟ ᱚᱱᱟ, ᱴᱷᱤᱠ ᱜᱮᱭᱟ? ᱚᱱᱞᱟᱭᱤᱱ ᱠᱞᱟᱥ ᱵᱚᱱ ᱠᱩᱞᱮᱫ ᱠᱚᱣᱟ ᱜᱤᱫᱽᱨᱟᱹ ᱠᱚ, ᱱᱟᱦᱟᱜ ᱵᱟᱵᱚᱱ ᱞᱚᱠᱠᱷᱚ ᱠᱚ ᱠᱟᱱᱟ, ᱵᱟᱵᱚᱱ ᱞᱚᱠᱠᱷᱚ ᱠᱚ ᱠᱟᱱᱟ, ᱵᱟᱵᱚᱱ ᱱᱚᱡᱚᱨ ᱠᱚ ᱠᱟᱱᱟ᱾ ᱴᱷᱤᱠ ᱱᱩᱭ ᱥᱚᱸᱜᱮ ᱦᱚᱸ ᱱᱚᱝᱠᱟ ᱜᱮ ᱦᱩᱭ ᱠᱟᱱᱟ ᱡᱮ ᱵᱚᱞᱮ ᱩᱱᱤ ᱡᱟᱦᱟᱸ ᱢᱳᱵᱟᱭᱤᱞ ᱮ ᱠᱤᱨᱤᱧ ᱟᱫᱮᱭᱟ ᱩᱱᱤ ᱜᱤᱫᱽᱨᱟᱹ, ᱩᱱᱤ ᱟᱡᱨᱮᱱ ᱜᱤᱫᱽᱨᱟᱹ ᱵᱟᱭ ᱞᱚᱠᱠᱷᱚ ᱟᱫᱮᱭᱟ, ᱵᱟᱭ ᱱᱚᱡᱚᱨ ᱟᱫᱮᱭᱟ, ᱛᱮ ᱞᱮᱠᱟᱛᱮ ᱡᱟᱹᱥᱛᱤ ᱩᱱᱤ ᱢᱟᱭᱤᱱᱰ ᱵᱟᱹᱲᱤᱡ ᱪᱟᱞᱟᱣᱮᱱ ᱛᱟᱭᱟ, ᱡᱮᱴᱟ ᱫᱤᱢᱟᱜᱽ ᱟᱵᱚᱣᱟᱜ ᱛᱟᱦᱮᱱᱟ, ᱢᱟᱭᱤᱱᱰ ᱠᱷᱟᱨᱟᱯ ᱪᱟᱵᱟᱭᱮᱱ ᱛᱟᱭᱟ᱾ ᱚᱞᱚᱜ ᱯᱟᱲᱦᱟᱜ ᱨᱮᱫᱚ ᱱᱟᱦᱟᱜ ᱠᱚᱢᱟᱣᱮᱱ ᱛᱟᱭᱟ ᱟᱨ ᱩᱱᱤ ᱜᱮᱢ ᱜᱟᱛᱮᱜ, ᱯᱷᱨᱤ ᱯᱷᱟᱭᱟᱨ ᱜᱮᱢ ᱜᱟᱛᱮᱜ ᱨᱮᱫᱚ ᱵᱟᱹᱲᱛᱤ ᱪᱟᱞᱟᱣᱮᱱ ᱛᱟᱭᱟ, ᱴᱷᱤᱠ ᱜᱮᱭᱟ? ᱛᱚ ᱮᱭ ᱡᱮ ᱮᱦᱚᱵ ᱱᱟ ᱜᱮᱢ ᱜᱟᱛᱮᱜ, ᱮᱭ ᱡᱮ ᱜᱮᱢ ᱜᱟᱛᱮᱜ ᱮᱦᱚᱵ ᱱᱟ, ᱥᱠᱩᱞ ᱵᱚᱨᱪᱚᱝ ᱵᱟᱭ ᱪᱟᱞᱟᱜᱼᱟ, ᱩᱱᱤ ᱜᱮᱢ ᱜᱟᱛᱮᱜ ᱨᱮᱜᱮ ᱛᱟᱦᱮᱱᱟ᱾ ᱟᱡ ᱜᱚᱜᱚ ᱢᱤᱫ ᱵᱟᱨ ᱠᱟᱛᱷᱟᱭ ᱢᱮᱛᱟᱭ ᱠᱷᱟᱡ, ᱛᱟᱦᱞᱮ ᱟᱡ ᱜᱚᱜᱚ ᱜᱮ ᱩᱞᱴᱟᱹ ᱯᱟᱞᱴᱟ ᱟᱨᱦᱚᱸᱭ ᱢᱮᱱ ᱨᱩᱣᱟᱹᱲᱮᱭᱟ ᱱᱚᱝᱠᱟ᱾ ᱛᱚ ᱜᱟᱛᱮ ᱠᱚ, ᱚᱱᱮ ᱚᱱᱠᱟ ᱟᱯᱮ ᱯᱮ ᱵᱟᱲᱟᱭ ᱜᱮᱭᱟ, ᱴᱚᱯ ᱟᱯ ᱠᱚ ᱢᱟᱨᱟᱣ ᱦᱩᱭᱩᱜᱼᱟ ᱯᱷᱨᱤ ᱯᱷᱟᱭᱟᱨ ᱜᱟᱛᱮᱜ ᱨᱮᱢᱟ᱾ ᱟᱫᱚ ᱴᱚᱯ ᱟᱯ ᱵᱟᱠᱷᱨᱟ ᱛᱮ ᱱᱟᱦᱟᱜ ᱟᱡᱨᱮᱱ ᱵᱚᱱᱫᱷᱩ 65,000 ᱴᱟᱠᱟ ᱠᱚᱭ ᱞᱮᱫᱮᱭᱟ᱾ ᱟᱫᱚ ᱩᱱᱤ 65,000 ᱴᱟᱠᱟ ᱵᱟᱭ ᱮᱢᱟᱣᱟᱫᱮ ᱠᱟᱨᱚᱱᱟᱜ ᱛᱮ ᱟᱡᱨᱮᱱ ᱵᱚᱱᱫᱷᱩ ᱥᱚᱸᱜᱮ ᱦᱚᱸᱭ ᱞᱟᱹᱲᱦᱟᱹᱭᱱᱟᱭ, ᱛᱟᱯᱟᱢᱱᱟᱭ, ᱡᱷᱚᱜᱽᱲᱟᱭᱱᱟᱭ᱾ ᱱᱟᱦᱟᱜ ᱪᱮᱫ ᱪᱤᱠᱟ ᱠᱮᱫᱟ? ᱟᱡ ᱜᱚᱜᱚᱣᱟᱜ ᱮᱠᱟᱣᱩᱱᱴ ᱠᱷᱚᱡ ᱱᱟᱦᱟᱜ 65,000 ᱴᱟᱠᱟ ᱴᱚᱯ ᱟᱯ ᱮ ᱢᱟᱨᱟᱣᱮᱫ ᱠᱟᱱᱟ᱾ ᱦᱮᱸ ᱜᱟᱛᱮ ᱠᱚ, 65,000 ᱴᱟᱠᱟ ᱴᱚᱯ ᱟᱯ ᱮ ᱢᱟᱨᱟᱣ ᱠᱮᱫᱟ᱾ ᱴᱚᱯ ᱟᱯ ᱢᱟᱨᱟᱣ ᱠᱟᱛᱮ, ᱡᱚᱠᱷᱚᱱ ᱠᱷᱟᱡ ᱜᱮ ᱴᱚᱯ ᱟᱯ ᱢᱟᱨᱟᱣ ᱠᱮᱫᱟᱭ, ᱩᱱᱤᱭᱟᱜ ᱢᱟᱭᱤᱱᱰ ᱟᱨᱦᱚᱸ ᱛᱮᱜᱮ ᱵᱟᱹᱲᱤᱡ ᱮᱱᱟ᱾ ᱴᱚᱯ ᱟᱯ 65,000 ᱴᱟᱠᱟ ᱴᱚᱯ ᱟᱯ ᱢᱟᱨᱟᱣ ᱫᱚ ᱢᱟᱢᱩᱞᱤ ᱠᱟᱛᱷᱟ ᱫᱚ ᱵᱟᱝ ᱠᱟᱱᱟ᱾ ᱴᱚᱯ ᱟᱯ ᱢᱟᱨᱟᱣ ᱛᱟᱭᱚᱢ ᱩᱱᱤᱭᱟᱜ ᱢᱟᱭᱤᱱᱰ ᱨᱮ ᱱᱚᱝᱠᱟ ᱠᱷᱮᱞᱟᱣ ᱮᱱᱟ, ᱱᱩᱭᱟᱜ ᱢᱟᱭᱤᱱᱰ ᱨᱮ ᱮᱢᱚᱱ ᱵᱟᱹᱲᱤᱡ ᱢᱟᱱᱮ ᱜᱩᱱᱟᱹᱱ ᱦᱮᱡ ᱮᱱᱟ ᱡᱮ ᱵᱚᱞᱮ ᱩᱱᱤ ᱟᱡ ᱜᱚᱜᱚ ᱜᱚᱡᱮ ᱠᱷᱟᱹᱛᱤᱨ ᱛᱮᱦᱚᱸ ᱨᱮᱵᱮᱱ ᱢᱮᱱᱟᱭᱟ᱾ ᱴᱷᱤᱠ ᱜᱮᱭᱟ, ᱜᱚᱡᱮ ᱠᱷᱟᱹᱛᱤᱨ ᱛᱮᱦᱚᱸ ᱨᱮᱵᱮᱱ ᱢᱮᱱᱟᱭᱟ᱾ ᱠᱟᱨᱚᱱ ᱪᱮᱫᱟᱜ? ᱩᱱᱤ ᱵᱚᱛᱚᱨ ᱦᱚᱸ ᱢᱮᱱᱟᱜ ᱛᱟᱭᱟ ᱡᱮ 65,000 ᱴᱚᱯ ᱟᱯ ᱮ ᱢᱟᱨᱟᱣ ᱠᱟᱜᱼᱟ, ᱱᱚᱣᱟ ᱵᱚᱛᱚᱨ ᱮᱠᱫᱤᱠ ᱠᱷᱚᱡ ᱢᱮᱱᱟᱜ ᱛᱟᱭᱟ, ᱟᱨ ᱮᱠᱫᱤᱠ ᱠᱷᱚᱡ ᱩᱱᱤ ᱟᱡ ᱜᱚᱜᱚᱭ ᱮᱜᱮᱨᱮᱭᱟ, ᱵᱟᱱᱟᱨ ᱥᱮᱫ ᱠᱷᱚᱡ ᱩᱱᱤᱭᱟᱜ ᱴᱮᱱᱥᱮᱱ, ᱟᱨ ᱱᱟᱛᱮ ᱯᱷᱨᱤ ᱯᱷᱟᱭᱟᱨ ᱜᱟᱛᱮ ᱨᱮᱱᱟᱜ ᱴᱮᱱᱥᱮᱱ, ᱯᱮ ᱯᱮ ᱜᱚᱴᱮᱡ ᱴᱮᱱᱥᱮᱱ, ᱵᱩᱡᱷᱟᱹᱣ ᱫᱟᱯᱮ? ᱛᱚ ᱭᱟᱨ ᱜᱟᱛᱮ ᱠᱚ, ᱪᱮᱫ ᱮᱢ ᱢᱮᱱᱟ, ᱚᱱᱮ ᱡᱚᱠᱷᱚᱱ ᱚᱱᱟ 65,000 ᱴᱟᱠᱟ ᱩᱰᱩᱠ ᱟᱠᱟᱫ ᱥᱮ ᱴᱚᱯ ᱟᱯ ᱮ ᱢᱟᱨᱟᱣ ᱠᱮᱫᱟ, ᱚᱱᱟ ᱵᱟᱲᱟᱭ ᱞᱟᱦᱟᱨᱮ ᱱᱟᱦᱟᱜ ᱱᱚᱝᱠᱟ ᱜᱷᱚᱴᱚᱱᱟ ᱫᱚ ᱜᱷᱚᱴᱟᱜ ᱠᱟᱱᱟ᱾ ᱛᱚ ᱴᱷᱤᱠ ᱱᱚᱝᱠᱟ ᱜᱮ ᱥᱠᱩᱞ ᱢᱤᱫ ᱫᱤᱱᱮ ᱪᱟᱞᱟᱣ ᱞᱮᱱᱟ, ᱪᱟᱞᱟᱣ ᱠᱟᱛᱮ ᱪᱟᱞᱟᱣ ᱠᱟᱛᱮ ᱡᱚᱠᱷᱚᱱᱮ ᱨᱩᱣᱟᱹᱲ ᱦᱮᱡ ᱮᱱᱟ, ᱨᱩᱣᱟᱹᱲ ᱦᱮᱡ ᱠᱟᱛᱮ ᱡᱚᱠᱷᱚᱱ ᱟᱡ ᱜᱚᱜᱚ ᱧᱮᱞ ᱠᱮᱫᱮᱭᱟ ᱟᱨᱦᱚᱸ ᱜᱮᱢ ᱜᱟᱛᱮᱜ ᱨᱮ ᱵᱷᱤᱲᱟᱹᱣ ᱠᱟᱱᱟ, ᱯᱷᱨᱤ ᱯᱷᱟᱭᱟᱨ ᱜᱟᱛᱮᱜ ᱨᱮ ᱵᱷᱤᱲᱟᱹᱣ ᱠᱟᱱᱟ᱾ ᱯᱷᱨᱤ ᱯᱷᱟᱭᱟᱨ ᱜᱟᱛᱮᱜ ᱚᱠᱛᱚ ᱨᱮ ᱱᱟᱦᱟᱜ ᱠᱟᱡᱟᱠ ᱮ ᱮᱜᱮᱨ ᱠᱮᱫᱮᱭᱟ, ᱩᱱ ᱡᱚᱠᱷᱚᱱ ᱪᱮᱫ ᱦᱚᱸ ᱵᱟᱭ ᱢᱮᱛᱟᱣ ᱫᱮᱭᱟ, ᱴᱷᱤᱠ ᱜᱮᱭᱟ᱾ ᱯᱷᱨᱤ ᱯᱷᱟᱭᱟᱨ ᱜᱟᱛᱮᱜ ᱚᱠᱛᱚ ᱨᱮ ᱪᱮᱫ ᱦᱚᱸ ᱵᱟᱭ ᱢᱮᱛᱟᱣ ᱫᱮᱭᱟ᱾ ᱱᱟᱦᱟᱜ ᱚᱸᱰᱮ ᱠᱷᱚᱱ ᱟᱡ ᱜᱚᱜᱚ ᱡᱚᱠᱷᱚᱱᱮ ᱚᱪᱚᱜᱚᱜ ᱠᱟᱱᱟ, ᱚᱪᱚᱜ ᱠᱟᱛᱮ ᱟᱯᱱᱟᱨ ᱥᱚᱝᱥᱟᱨ ᱨᱮᱱᱟᱜ ᱡᱚᱠᱷᱚᱱᱮ ᱠᱟᱹᱢᱤ ᱠᱟᱱ ᱛᱟᱦᱮᱱᱟ, ᱩᱱ ᱡᱚᱠᱷᱚᱱ ᱩᱱᱤ ᱠᱚᱲᱟ ᱪᱮᱫ ᱮ ᱪᱤᱠᱟ ᱠᱮᱫᱟ? ᱢᱤᱫᱴᱮᱡ ᱪᱟᱹᱠᱩᱭ ᱥᱟᱵ ᱠᱮᱫᱟ᱾ ᱮᱵᱟᱨ ᱚᱱᱟ ᱪᱟᱹᱠᱩ ᱥᱟᱵ ᱠᱟᱛᱮ ᱜᱮ ᱩᱱᱤ ᱟᱡ ᱜᱚᱜᱚ ᱴᱷᱮᱱ ᱪᱟᱞᱟᱜ ᱠᱟᱱᱟ᱾ ᱟᱫᱚ ᱩᱱᱤ ᱟᱡ ᱜᱚᱜᱚ ᱫᱚ ᱛᱷᱚᱲᱤ ᱵᱩᱡᱷᱟᱹᱣ ᱫᱟᱲᱮᱭᱟᱜ ᱠᱟᱱᱟ ᱡᱮ ᱤᱧᱟᱹᱜ ᱮᱠᱟᱣᱩᱱᱴ ᱠᱷᱚᱱ ᱯᱚᱭᱥᱟ ᱪᱟᱞᱟᱣ ᱠᱟᱱᱟ, ᱚᱱᱟ ᱫᱚ ᱵᱟᱭ ᱵᱩᱡᱷᱟᱹᱣ ᱫᱟᱲᱮᱭᱟᱜ ᱠᱟᱱᱟ ᱥᱮ᱾ ᱟᱨ ᱩᱱᱤ ᱠᱚᱲᱟ ᱢᱟᱭ ᱵᱟᱲᱟᱭ ᱜᱮ, ᱡᱩᱫᱤ ᱵᱟᱲᱟᱭ ᱞᱤᱧ ᱠᱷᱟᱡ ᱢᱟ ᱟᱨᱦᱚᱸᱭ ᱫᱟᱞᱤᱧᱟᱭ, ᱛᱚᱞᱤᱧᱟᱭ᱾ ᱱᱚᱣᱟ ᱠᱟᱨᱚᱱ ᱛᱮ ᱩᱱᱤ ᱢᱮᱱᱫᱟ, "ᱥᱟᱞᱟ ᱞᱟᱦᱟ ᱨᱮᱜᱮᱧ ᱜᱚᱡ ᱜᱤᱰᱤ ᱠᱟᱭᱟ", ᱴᱷᱤᱠ ᱜᱮᱭᱟ᱾ ᱚᱱᱮ ᱛᱟᱭᱱᱚᱢ ᱛᱮ ᱫᱩᱲᱩᱵ ᱚᱠᱛᱚ ᱨᱮ ᱫᱩᱲᱩᱵ ᱠᱟᱱ ᱛᱟᱦᱮᱱᱟᱭ, ᱠᱟᱹᱢᱤᱭᱮᱫ ᱠᱟᱱ ᱛᱟᱦᱮᱱᱟ ᱟᱡ ᱜᱚᱜᱚ ᱦᱚᱸ, ᱩᱱ ᱚᱠᱛᱚ ᱨᱮᱜᱮ ᱪᱟᱹᱠᱩ ᱛᱟᱞᱟ ᱫᱮᱭᱟ ᱨᱮ ᱥᱚᱵᱚᱜ ᱵᱤᱫ ᱟᱫᱮᱭᱟ᱾ ᱢᱤᱫ ᱫᱚᱢ ᱫᱚ ᱵᱟᱝ, ᱟᱭᱢᱟ ᱫᱚᱢ ᱜᱮ ᱥᱚᱵᱚᱜ ᱟᱫᱮᱭᱟ, ᱥᱚᱵᱚᱜ ᱵᱤᱫ ᱟᱫᱮᱭᱟ᱾ ᱟᱫᱚ ᱚᱸᱰᱮ ᱜᱮ ᱚᱱᱮᱭ ᱜᱚᱡ ᱠᱮᱫᱮᱭᱟ᱾ ᱛᱟᱭᱱᱚᱢ ᱛᱮ ᱯᱩᱞᱤᱥ ᱠᱚ ᱵᱟᱲᱟᱭ ᱠᱮᱫᱟ, ᱟᱛᱳ ᱴᱚᱞᱟ ᱨᱮᱱ ᱦᱚᱲ ᱠᱚ ᱵᱟᱲᱟᱭ ᱠᱮᱫᱟ, ᱯᱩᱞᱤᱥ ᱠᱚ ᱵᱟᱲᱟᱭ ᱠᱮᱫᱟ᱾ ᱚᱱᱟ ᱛᱟᱭᱚᱢ ᱱᱟᱦᱟᱜ ᱚᱱᱮ ᱯᱩᱞᱤᱥ ᱡᱮᱞ ᱠᱚ ᱤᱫᱤᱭᱮ ᱠᱟᱱᱟ, 12 ᱵᱚᱪᱷᱚᱨ ᱡᱮᱞ ᱠᱟᱛᱮ, 12 ᱵᱚᱪᱷᱚᱨ ᱠᱚ ᱫᱚᱦᱚ ᱠᱮᱫᱮᱭᱟ ᱡᱮᱞ ᱨᱮ, ᱴᱷᱤᱠ ᱜᱮᱭᱟ᱾ ᱟᱫᱚ ᱭᱟᱨ ᱜᱟᱛᱮ ᱠᱚ, ᱟᱯᱮ ᱪᱮᱫ ᱯᱮ ᱪᱮᱫ ᱠᱮᱫᱟ ᱱᱚᱣᱟ ᱟᱸᱡᱚᱢ ᱠᱟᱛᱮ? ᱭᱟᱨ ᱜᱟᱛᱮ ᱠᱚ, ᱱᱚᱣᱟ ᱜᱤᱧ ᱪᱮᱫ ᱟᱯᱮᱭᱟ ᱱᱚᱣᱟ ᱟᱸᱡᱚᱢ ᱠᱟᱛᱮ, ᱱᱚᱣᱟ ᱞᱟᱹᱭ ᱠᱟᱛᱮ ᱱᱚᱣᱟ ᱜᱤᱧ ᱵᱩᱡᱷᱟᱹᱣ ᱦᱚᱪᱚᱭᱮᱫ ᱯᱮᱭᱟ ᱡᱮ ᱵᱚᱞᱮ ᱯᱷᱨᱤ ᱯᱷᱟᱭᱟᱨ ᱱᱚᱝᱠᱟᱱᱟᱜ ᱵᱤᱥ ᱠᱟᱱᱟ, ᱱᱚᱝᱠᱟᱱᱟᱜ ᱱᱮᱥᱟ ᱠᱟᱱᱟ, ᱢᱟᱱᱮ ᱯᱟᱹᱣᱨᱟᱹ ᱠᱷᱚᱡ ᱦᱚᱸ ᱡᱟᱹᱥᱛᱤ ᱜᱮᱭᱟ, ᱮᱢᱚᱱ ᱱᱮᱥᱟ ᱠᱟᱱᱟ, ᱯᱟᱹᱣᱨᱟᱹ ᱠᱷᱚᱡ ᱦᱚᱸ ᱵᱟᱹᱲᱛᱤ ᱱᱮᱥᱟ ᱠᱟᱱᱟ᱾ ᱚᱠᱚᱭ ᱠᱚ ᱜᱟᱛᱮ ᱵᱟᱲᱟᱣ ᱠᱟᱱᱟ ᱩᱱᱠᱩ ᱠᱚ ᱵᱟᱲᱟᱭᱟ᱾ ᱛᱚ ᱭᱟᱨ ᱜᱟᱛᱮ ᱠᱚ, ᱚᱱᱟᱜᱤᱧ ᱢᱮᱱᱟ, ᱡᱟᱦᱟᱸ ᱛᱤᱱ ᱡᱚᱠᱷᱚᱡ ᱜᱤᱫᱽᱨᱟᱹ ᱢᱳᱵᱟᱭᱤᱞ ᱯᱮ ᱠᱤᱨᱤᱧ ᱟᱠᱚᱣᱟ, ᱞᱚᱠᱠᱷᱚ ᱯᱮ ᱫᱚᱦᱚ ᱠᱚᱣᱟ, ᱚᱱᱞᱟᱭᱤᱱ ᱥᱟᱹᱨᱤᱜᱮ ᱠᱞᱟᱥᱚᱜ ᱠᱟᱱᱟ ᱥᱮ ᱵᱟᱭ ᱠᱞᱟᱥᱚᱜ ᱠᱟᱱᱟ, ᱴᱟᱭᱤᱢ ᱴᱮᱵᱤᱞ ᱨᱮ ᱠᱞᱟᱥᱚᱜ ᱠᱟᱱᱟ ᱥᱮ ᱵᱟᱭ ᱠᱞᱟᱥᱚᱜ ᱠᱟᱱᱟ, ᱠᱞᱟᱥ ᱜᱷᱟᱹᱲᱤᱡ ᱠᱞᱟᱥ ᱪᱮᱫ ᱦᱩᱭᱩᱜᱼᱟ, ᱟᱨ ᱵᱟᱹᱠᱤ ᱥᱚᱢᱚᱭ ᱫᱚ ᱢᱳᱵᱟᱭᱤᱞ ᱫᱚ ᱠᱚᱭ ᱫᱚᱦᱚ ᱠᱟᱠᱚ ᱦᱩᱭᱩᱜᱼᱟ, ᱱᱚᱝᱠᱟ᱾ ᱟᱨ ᱵᱟᱝᱠᱷᱟᱱ ᱫᱚ ᱩᱱᱤ ᱡᱟᱦᱟᱸᱭ ᱜᱤᱫᱽᱨᱟᱹᱢ ᱯᱟᱲᱦᱟᱣ ᱦᱚᱪᱚᱭᱮ ᱠᱟᱱᱟ ᱵᱷᱚᱵᱤᱥᱥᱚᱛ ᱵᱟᱠᱷᱨᱟ ᱛᱮ, ᱩᱱᱤ ᱜᱤᱫᱽᱨᱟᱹ ᱜᱮ ᱟᱢᱟᱜ ᱵᱷᱚᱵᱤᱥᱥᱚᱛ ᱮ ᱪᱷᱤᱱᱟᱹᱣ ᱜᱚᱫ ᱠᱟᱜᱼᱟ, ᱱᱚᱝᱠᱟ ᱦᱚᱸ ᱦᱩᱭ ᱫᱟᱲᱮᱭᱟᱜᱼᱟ᱾ ᱛᱚ ᱱᱚᱣᱟ ᱠᱚ ᱵᱟᱨᱮᱛᱮ ᱟᱯᱮᱭᱟᱜ ᱚᱯᱤᱱᱤᱭᱚᱱ, ᱨᱟᱭ ᱪᱮᱫ ᱛᱟᱦᱮᱱᱟ ᱜᱟᱛᱮ ᱠᱚ, ᱚᱵᱚᱥᱥᱳᱭ ᱤᱧ ᱠᱚᱢᱮᱱᱴ ᱨᱮᱯᱮ ᱵᱟᱲᱟᱭ ᱦᱚᱪᱚᱧᱟ, ᱟᱨ ᱵᱟᱲᱟᱭ ᱦᱚᱪᱚ ᱠᱟᱛᱮ ᱨᱤᱯᱞᱟᱭ ᱚᱵᱚᱥᱥᱳᱭ ᱤᱧ ᱮᱢ ᱨᱩᱣᱟᱹᱲ ᱯᱮ, ᱴᱷᱤᱠ ᱜᱮᱭᱟ? ᱪᱚᱞᱚ ᱛᱟᱦᱚᱞᱮ ᱛᱮᱦᱮᱧᱟᱜ ᱵᱷᱤᱰᱤᱭᱳ ᱱᱚᱰᱮᱧ ᱢᱩᱪᱟᱹᱫᱟ, ᱟᱨ ᱱᱮᱠᱥᱴ ᱵᱷᱤᱰᱤᱭᱳ ᱠᱚ ᱢᱟ ᱛᱟᱦᱚᱞᱮ ᱵᱷᱤᱰᱤᱭᱳ ᱢᱩᱪᱟᱹᱫ ᱠᱟᱱᱟ, ᱢᱩᱪᱟᱹᱫ ᱨᱮ ᱡᱚᱦᱟᱨ᱾